ᱚᱱᱛᱮ ᱪᱷᱟᱲᱟᱣ ᱩᱛᱟᱹᱨ ᱠᱟᱫᱟᱭ ᱦᱚᱭ ᱫᱟᱜ ᱛᱮ᱾ ᱟᱨ ᱛᱮᱦᱮᱧ ᱫᱚ ᱟᱨᱮᱞ ᱦᱚᱸ ᱫᱟᱜ ᱠᱟᱫᱟᱭ ᱥᱮ, ᱟᱨ ᱱᱚᱜᱼᱚᱭ ᱚᱲᱟᱜ ᱠᱚᱨᱮ ᱜᱚᱴᱟ ᱫᱟᱜ ᱵᱚᱞᱚ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱸᱜ᱾ ᱟᱨ ᱱᱚᱣᱟᱴᱟᱜ ᱪᱩᱞᱦᱟᱹ ᱨᱮ ᱤᱥᱤᱱ ᱵᱟᱥᱟᱝ ᱦᱩᱭᱩᱜ ᱠᱟᱱ ᱛᱟᱦᱮᱱᱟ, ᱠᱤᱱᱛᱩ ᱫᱟᱜ ᱠᱷᱟᱹᱛᱤᱨ ᱞᱮ ᱩᱪᱟᱹᱲ ᱠᱟᱫᱟ᱾ ᱱᱚᱣᱟ ᱚᱲᱟᱜ ᱪᱩᱞᱦᱟᱹ ᱨᱮ ᱱᱤᱛᱚᱜ ᱤᱥᱤᱱ ᱵᱟᱥᱟᱝ ᱪᱟᱞᱟᱜ ᱠᱟᱱᱟ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱦᱚᱸᱜᱼᱚᱭ ᱥᱮᱛᱟᱜ ᱥᱮᱛᱟᱜ ᱵᱞᱚᱜ ᱤᱧ ᱟᱨᱟᱢᱵᱚᱭᱮᱫᱟ᱾ ᱟᱨ ᱦᱚᱸᱜᱼᱚᱭ ᱫᱟᱠᱟ ᱡᱚᱢ ᱦᱩᱭᱩᱜ ᱠᱟᱱᱟ, ᱧᱮᱞ ᱫᱟᱯᱮ ᱛᱚ, ᱦᱮᱸ ᱥᱮ? ᱟᱨ ᱦᱚᱸᱜᱼᱚᱭ ᱛᱤᱧ ᱫᱟᱠᱟ, ᱟᱨ ᱫᱟᱠᱟ ᱡᱚᱢ ᱦᱩᱭᱩᱜ ᱠᱟᱱᱟ᱾ ᱟᱨ ᱚᱱᱛᱮ ᱨᱮ ᱦᱩᱰᱤᱧ ᱵᱟᱵᱟ ᱩᱱᱤ ᱢᱮᱱᱟᱜ ᱠᱟᱫᱮ, ᱫᱩᱲᱩᱵ ᱠᱟᱱᱟᱭ, ᱦᱮᱸ ᱥᱮ? ᱟᱨ ᱛᱮᱦᱮᱧ ᱫᱚ ᱠᱟᱹᱴᱤᱡ ᱱᱤᱡᱷᱩᱢ ᱱᱤᱡᱷᱩᱢ ᱜᱮ ᱵᱩᱡᱷᱟᱹᱜ ᱠᱟᱱᱟ, ᱦᱚᱭᱛᱳ ᱫᱟᱜ ᱢᱟ ᱦᱮᱡ ᱫᱟᱲᱮᱭᱟᱜᱼᱟ, ᱚᱱᱟ ᱠᱷᱟᱹᱛᱤᱨ ᱨᱚᱦᱚᱲ ᱫᱟᱠᱟ ᱦᱩᱭ ᱠᱟᱱᱟ, ᱦᱮᱸ ᱥᱮ? ᱟᱨ ᱚᱱᱠᱟ ᱢᱚᱱᱮ ᱦᱩᱭᱩᱜ ᱠᱟᱱᱟ ᱡᱮ ᱛᱮᱦᱮᱧ ᱫᱚ ᱦᱟᱸᱜ ᱦᱟᱹᱠᱩ ᱥᱟᱵ ᱨᱮᱱᱟᱜ ᱯᱞᱮᱱ ᱢᱮᱱᱟᱜ ᱟᱠᱟᱫᱟ, ᱫᱮᱠᱷᱤ ᱪᱤᱠᱟᱹᱭ ᱫᱟᱵᱚᱱ ᱦᱟᱸᱜ, ᱦᱮᱸ ᱥᱮ? ᱩᱱᱠᱩ ᱯᱷᱚᱞᱟ ᱦᱟᱹᱠᱩ ᱥᱟᱵ ᱦᱩᱭ ᱠᱟᱱᱟ᱾ ᱱᱚᱣᱟ ᱠᱟᱹᱴᱤᱡ ᱪᱩᱞᱩᱝ ᱵᱤᱞᱟᱹᱛᱤ ᱫᱚ ᱚᱠᱟ ᱠᱷᱚᱱ ᱟᱹᱜᱩ ᱠᱮᱫᱟ? ᱩᱱᱠᱩ ᱵᱟᱹᱦᱩ ᱛᱟᱠᱚ ᱴᱷᱮᱱ ᱠᱷᱚᱱ᱾ ᱠᱟᱹᱴᱤᱡ ᱪᱩᱞᱩᱝ ᱵᱤᱞᱟᱹᱛᱤᱢ ᱟᱹᱜᱩ ᱠᱟᱫᱟ? ᱦᱳᱭ᱾ ᱪᱮᱫ ᱨᱮᱫᱚ ᱢᱮᱥᱟ ᱞᱟᱹᱜᱤᱫ? ᱩᱛᱩ ᱨᱮ᱾ ᱦᱟᱹᱠᱩ ᱩᱛᱩ ᱨᱮ? ᱦᱳᱭ᱾ ᱦᱳᱭ᱾ ᱟᱨ ᱛᱮᱦᱮᱧ ᱫᱚ ᱦᱟᱹᱠᱩ ᱥᱟᱵ ᱤᱧ ᱪᱟᱞᱟᱣ ᱞᱮᱱ ᱛᱟᱦᱮᱱᱟ, ᱟᱨ ᱦᱟᱹᱠᱩ ᱥᱟᱵ ᱪᱟᱞᱟᱣ ᱠᱟᱛᱮ ᱤᱧ ᱨᱩᱣᱟᱹᱲ ᱦᱮᱡ ᱟᱠᱟᱱᱟ, ᱦᱮᱸ ᱥᱮ᱾ ᱟᱨ ᱱᱚᱜᱼᱚ ᱱᱚᱛᱮ ᱨᱮᱫᱚ ᱵᱷᱟᱡᱟ ᱵᱷᱟᱹᱡᱤ ᱪᱟᱞᱟᱜ ᱠᱟᱱᱟ᱾ ᱟᱨ ᱛᱮᱦᱮᱧ ᱫᱚ ᱟᱞᱮ ᱥᱮᱫ ᱫᱚ ᱮᱛᱚ ᱨᱤᱢᱤᱞ ᱨᱟᱠᱟᱵ ᱟᱠᱟᱫᱟᱭ ᱥᱮ, ᱢᱟᱱᱮ ᱧᱮᱞ ᱫᱟᱯᱮ ᱛᱚ, ᱠᱚᱴᱷᱤᱱ ᱨᱤᱢᱤᱞ ᱦᱚᱭ ᱫᱟᱜ ᱦᱤᱡᱩᱜ ᱠᱟᱱᱟ᱾ ᱢᱚᱱᱮ ᱦᱩᱭᱩᱜ ᱠᱟᱱᱟ ᱛᱮᱦᱮᱧ ᱫᱚ ᱟᱨᱮᱞ ᱢᱟᱨᱮᱞᱟᱭ ᱥᱮ ᱪᱮᱫ᱾ ᱟᱨ ᱱᱚᱛᱮ ᱨᱮ ᱫᱚ ᱦᱟᱹᱠᱩ ᱵᱷᱟᱹᱡᱤ ᱪᱟᱞᱟᱜ ᱠᱟᱱᱟ, ᱟᱨ ᱱᱚᱜᱼᱚᱭ ᱢᱚᱥᱞᱟ ᱠᱚᱦᱚᱸ ᱛᱮᱭᱟᱨ ᱨᱮᱰᱤ ᱠᱟᱱᱟ᱾ ᱟᱨ ᱚᱱᱛᱮ ᱫᱟᱜ ᱦᱮᱡ ᱞᱮᱱᱠᱷᱟᱱ ᱦᱟᱸᱜ ᱵᱟᱝ ᱦᱩᱭᱩᱜᱼᱟ ᱩᱛᱩ ᱫᱟᱠᱟ ᱦᱚᱭᱛᱚ᱾ ᱟᱨ ᱫᱟᱠᱟ ᱠᱚᱦᱚᱸ ᱨᱮᱸᱜᱮᱡ ᱤᱧ ᱠᱟᱱᱟ᱾ ᱟᱨ ᱦᱩᱰᱤᱧ ᱵᱟᱵᱟ ᱪᱮᱫ ᱮᱢᱟᱢ ᱫᱟ ᱥᱟᱱᱟ? ᱪᱮᱫ ᱮᱢᱟᱢ ᱫᱟᱢ? ᱱᱚᱜᱼᱚᱭ ᱱᱤᱛᱚᱜ ᱫᱚ ᱟᱞᱮ ᱥᱮᱫ ᱫᱟᱜ ᱮ ᱡᱚᱨᱚᱭᱮᱫᱟᱭ᱾ ᱟᱨ ᱧᱮᱞ ᱯᱮ ᱦᱟᱸᱜ, ᱱᱚᱣᱟᱴᱟᱜ ᱪᱩᱞᱦᱟᱹ ᱨᱮ ᱤᱥᱤᱱ ᱵᱟᱥᱟᱝ ᱦᱩᱭᱩᱜ ᱠᱟᱱ ᱛᱟᱦᱮᱱᱟ, ᱠᱤᱱᱛᱩ ᱫᱟᱜ ᱠᱷᱟᱹᱛᱤᱨ ᱞᱮ ᱩᱪᱟᱹᱲ ᱠᱟᱫᱟ᱾ ᱱᱚᱣᱟ ᱚᱲᱟᱜ ᱪᱩᱞᱦᱟᱹ ᱨᱮ ᱱᱤᱛᱚᱜ ᱤᱥᱤᱱ ᱵᱟᱥᱟᱝ ᱪᱟᱞᱟᱜ ᱠᱟᱱᱟ, ᱧᱮᱞ ᱫᱟᱯᱮ ᱛᱚ, ᱦᱮᱸ ᱥᱮ? ᱟᱨ ᱟᱞᱮ ᱥᱮᱫ ᱫᱚ ᱟᱹᱰᱤ ᱦᱮᱸᱫᱮ ᱜᱮ ᱨᱤᱢᱤᱞ ᱨᱟᱠᱟᱵ ᱠᱟᱫᱟ, ᱢᱚᱱᱮ ᱦᱩᱭᱩᱜ ᱠᱟᱱᱟ ᱟᱹᱰᱤ ᱡᱳᱨ ᱛᱮ ᱫᱟᱜᱟᱭ, ᱵᱟᱝ ᱫᱚ ᱟᱨᱮᱞ ᱢᱟᱨᱮᱞ ᱮ ᱫᱟᱜᱟ ᱥᱮ ᱪᱮᱫ ᱦᱟᱸᱜ᱾ ᱵᱟᱵᱟ ᱜᱚ, ᱫᱟᱜ ᱦᱤᱡᱩᱜ ᱠᱟᱱᱟ ᱪᱮ ᱱᱟ? ᱵᱟᱹᱵᱩ, ᱫᱟᱜ ᱦᱤᱡᱩᱜ ᱠᱟᱱᱟ ᱪᱮ ᱱᱟ? ᱨᱤᱢᱤᱞ ᱨᱟᱠᱟᱵ ᱠᱟᱫᱟᱭ ᱛᱚ, ᱟᱹᱰᱤ ᱪᱮᱦᱨᱟ ᱦᱚᱭ ᱫᱟᱭ, ᱴᱷᱟᱱᱰᱟ ᱴᱷᱟᱱᱰᱟ ᱜᱮ ᱵᱩᱡᱷᱟᱹᱜ ᱠᱟᱱᱟ, ᱟᱹᱰᱤ ᱪᱮᱦᱨᱟ ᱜᱮ ᱵᱩᱡᱷᱟᱹᱜ ᱠᱟᱱᱟ, ᱦᱮᱸ ᱥᱮ? ᱟᱨ ᱦᱩᱰᱤᱧ ᱵᱟᱵᱟ ᱥᱩᱱᱩᱢ ᱡᱚᱨᱚᱜ ᱠᱟᱱ ᱛᱟᱭᱟ, ᱚᱱᱮ ᱥᱩᱱᱩᱢ ᱡᱚᱨᱚᱜ᱾ ᱱᱤᱛᱚᱜ ᱧᱮᱞ ᱫᱟᱯᱮ ᱟᱹᱰᱤ ᱡᱳᱨ ᱛᱮ ᱟᱨᱮᱞ ᱫᱟᱭ ᱛᱮᱦᱮᱧ ᱫᱚ, ᱦᱮᱸ ᱥᱮ? ᱟᱨ ᱟᱞᱮ ᱥᱮᱫ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱜᱟᱛᱮ ᱠᱚᱯᱮ ᱧᱮᱞ ᱮᱫᱟ, ᱱᱚᱜᱼᱚᱭ ᱛᱤᱱᱟᱹᱜ ᱦᱚᱭ ᱫᱟᱜ ᱮᱫᱟ ᱟᱞᱮ ᱥᱮᱫ, ᱟᱹᱰᱤ ᱡᱳᱨ ᱛᱮ ᱦᱚᱭ ᱫᱟᱜ ᱮᱫᱟ᱾ ᱟᱨ ᱧᱮᱞ ᱫᱟᱯᱮ ᱛᱤᱱᱟᱹᱜ ᱟᱨᱮᱞ ᱠᱚ ᱧᱩᱨᱩ ᱟᱠᱟᱱᱟ, ᱟᱨ ᱟᱹᱰᱤ ᱡᱳᱨ ᱜᱮ ᱟᱨᱮᱞ ᱧᱩᱨᱩ ᱟᱠᱟᱱᱟ, ᱟᱨ ᱟᱹᱰᱤ ᱜᱮ ᱦᱚᱭ ᱫᱟᱜ ᱟᱠᱟᱫᱟ ᱛᱮᱦᱮᱧ ᱫᱚ, ᱟᱨ ᱱᱤᱛᱚᱜ ᱦᱚᱸ ᱫᱚᱢᱮ ᱫᱟᱜᱮᱫ ᱜᱮᱭᱟᱭ᱾ ᱟᱹᱰᱤ ᱵᱷᱚᱭᱟᱱᱚᱠ ᱜᱮ ᱫᱟᱜ ᱮᱫᱟ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱦᱮᱸ, ᱧᱮᱞ ᱫᱟᱯᱮ ᱛᱚ ᱫᱟᱨᱮ ᱠᱚ ᱪᱮᱫ ᱞᱮᱠᱟ ᱞᱟᱲᱟᱣ ᱮᱫᱟᱭ, ᱟᱹᱰᱤ ᱠᱮᱴᱮᱡ ᱠᱮᱴᱮᱡ ᱫᱟᱜ ᱮᱫᱟᱭ᱾ ᱟᱞᱮᱭᱤᱡ ᱪᱩᱱᱩ ᱟᱨᱮᱞ ᱦᱟᱞᱟᱝ ᱪᱷᱩᱴᱟᱹᱣ ᱠᱟᱱᱟᱭ, ᱟᱨ ᱧᱮᱞ ᱫᱟᱯᱮ ᱛᱚ ᱦᱟᱞᱟᱝ ᱪᱷᱩᱴᱟᱹᱣ ᱠᱟᱱᱟᱭ, ᱟᱭᱤᱥᱠᱨᱤᱢᱮ ᱵᱮᱱᱟᱣ ᱞᱟᱹᱜᱤᱫ᱾ ᱢᱟᱱᱮ ᱪᱩᱱᱩ ᱟᱭᱤᱥᱠᱨᱤᱢ ᱵᱮᱱᱟᱣ ᱵᱟᱝ? ᱜᱟᱛᱮ ᱠᱚᱯᱮ ᱧᱮᱞ ᱫᱟᱯᱮ ᱪᱮᱫᱠᱟ ᱫᱟᱜ ᱮᱫᱟᱭ, ᱦᱮᱸ ᱥᱮ, ᱟᱹᱰᱤ ᱡᱳᱨ ᱜᱮ ᱫᱟᱜ ᱮᱫᱟ, ᱠᱚᱴᱷᱤᱱ ᱜᱮ ᱦᱚᱭ ᱫᱟᱜ ᱮᱫᱟ ᱟᱞᱮ ᱥᱮᱫ ᱫᱚ᱾ ᱟᱨ ᱧᱮᱞ ᱯᱮ, ᱤᱧ ᱱᱤᱛᱚᱜ ᱫᱚ ᱟᱞᱮᱭᱟᱜ ᱜᱚᱲᱟ ᱨᱮ ᱢᱮᱱᱟᱜ ᱟᱠᱟᱫᱤᱧᱟ, ᱜᱚᱲᱟ ᱠᱷᱚᱱ ᱵᱷᱤᱰᱤᱭᱳᱧ ᱵᱮᱱᱟᱣ ᱟᱯᱮ ᱠᱟᱱᱟ, ᱟᱨ ᱵᱚᱛᱚᱨ ᱦᱚᱸ ᱵᱩᱡᱷᱟᱹᱜ ᱠᱟᱱᱟ᱾ ᱟᱨ ᱧᱮᱞ ᱯᱮ, ᱧᱮᱞ ᱯᱮ, ᱧᱮᱞ ᱯᱮ, ᱚᱱᱛᱮ ᱯᱩᱨᱟᱹ ᱪᱮᱫᱠᱟᱭ ᱫᱟᱜ ᱟᱠᱟᱫᱟ᱾ ᱛᱮᱦᱮᱧ ᱜᱮ ᱡᱷᱚᱛᱚ ᱠᱷᱚᱱ ᱵᱮᱥᱤ ᱫᱟᱜ ᱟᱠᱟᱫᱟᱭ, ᱟᱹᱰᱤ ᱡᱳᱨ ᱫᱟᱜ ᱟᱠᱟᱫᱟᱭ, ᱡᱟ ᱟᱨᱮᱞ ᱟᱠᱟᱫᱟᱭ, ᱢᱟᱱᱮ ᱵᱚᱞᱚ ᱞᱟᱹᱭ ᱛᱮ ᱢᱩᱥᱠᱤᱞ ᱢᱮᱱᱟᱜᱼᱟ᱾ ᱟᱯᱮ ᱵᱷᱤᱰᱤᱭᱳ ᱴᱟᱜ ᱧᱮᱞ ᱧᱮᱞ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ ᱪᱮᱫᱠᱟᱭ ᱟᱨᱮᱞ ᱟᱠᱟᱫᱟ, ᱦᱮᱸ ᱥᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱫᱟᱜ ᱫᱚ ᱠᱤᱪᱷᱩ ᱠᱚᱢ ᱟᱠᱟᱫᱟᱭ, ᱟᱨᱮᱞ ᱦᱚᱸ ᱠᱤᱪᱷᱩ ᱠᱚᱢ ᱟᱠᱟᱫᱟᱭ, ᱧᱮᱞ ᱯᱮ, ᱦᱮᱸ ᱥᱮ᱾ ᱟᱯᱮ ᱠᱚᱯᱮ ᱧᱮᱞ ᱮᱫᱟ, ᱮᱛᱚ ᱡᱳᱨ ᱛᱮ ᱫᱟᱜ ᱟᱠᱟᱫᱟᱭ ᱥᱮ, ᱟᱹᱰᱤ ᱡᱳᱨ ᱛᱮ ᱫᱟᱜ ᱟᱠᱟᱫᱟᱭ᱾ ᱦᱚᱸᱜᱼᱚᱭ ᱟᱞᱮᱭᱟᱜ ᱚᱲᱟᱜ ᱦᱚᱸ ᱦᱚᱭ ᱛᱮ ᱪᱷᱟᱲᱟᱣ ᱤᱫᱤ ᱟᱠᱟᱫᱟᱭ᱾ ᱟᱨ ᱦᱚᱸᱜᱼᱚᱭ ᱯᱮ ᱧᱮᱞ ᱮᱫᱟ, ᱪᱷᱟᱲᱟᱣ ᱩᱛᱟᱹᱨ ᱟᱠᱟᱫᱟᱭ ᱦᱚᱭ ᱫᱟᱜ ᱛᱮ᱾ ᱟᱨ ᱛᱮᱦᱮᱧ ᱫᱚ ᱟᱨᱮᱞ ᱦᱚᱸ ᱫᱟᱜ ᱟᱠᱟᱫᱟᱭ ᱥᱮ, ᱟᱨ ᱦᱚᱸᱜᱼᱚᱭ ᱚᱲᱟᱜ ᱠᱚᱨᱮ ᱜᱚᱴᱟ ᱫᱟᱜ ᱵᱚᱞᱚ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱸᱜ, ᱦᱮᱸ ᱥᱮ᱾ ᱱᱚᱜᱼᱚᱭ ᱯᱮ ᱧᱮᱞ ᱮᱫᱟ ᱛᱚ, ᱮᱠᱫᱚᱢ ᱯᱩᱨᱟᱹ ᱫᱟᱜ ᱛᱚᱸᱵᱟ ᱩᱛᱟᱹᱨ ᱟᱠᱟᱱᱟ ᱚᱲᱟᱜ ᱵᱷᱤᱛᱤᱨ ᱨᱮ᱾ ᱟᱨ ᱪᱮᱫᱠᱟ ᱚᱵᱚᱥᱛᱷᱟ ᱟᱠᱟᱱᱟ, ᱱᱚᱜᱼᱚᱭ ᱯᱮ ᱧᱮᱞᱮᱫ ᱜᱮᱭᱟ ᱛᱚ᱾ ᱦᱮᱸ, ᱧᱮᱞ ᱯᱮ᱾ ᱵᱷᱩᱜᱟᱹᱜ ᱩᱛᱟᱹᱨ ᱟᱠᱟᱱᱟ ᱯᱩᱨᱟᱹ᱾ ᱴᱟᱞᱤ ᱢᱟᱞᱤ ᱚᱪᱚᱜ ᱩᱛᱟᱹᱨ ᱟᱠᱟᱱᱟ᱾ ᱚᱸᱰᱮ ᱡᱚᱜ ᱦᱩᱭᱩᱜ ᱠᱟᱱᱟ᱾ ᱦᱳᱭ ᱜᱟᱛᱮ ᱠᱚᱯᱮ ᱧᱮᱞ ᱫᱟ ᱛᱚ ᱪᱮᱫᱠᱟᱭ ᱫᱟᱜ ᱠᱮᱫᱟ, ᱟᱞᱮ ᱚᱲᱟᱜ ᱢᱟ ᱨᱟᱹᱯᱩᱫ ᱠᱮᱜᱼᱟ᱾ ᱟᱞᱚᱢ ᱩᱰᱩᱝᱚᱜᱼᱟ ᱥᱟᱱᱟ᱾ ᱳᱭᱳ ᱯᱚᱴᱚᱢ ᱠᱟᱜ ᱢᱟ, ᱨᱟᱵᱟᱝ ᱠᱟᱱᱟ, ᱨᱟᱵᱟᱝ ᱠᱟᱱᱟ᱾ ᱩᱰᱩᱝᱚᱜ ᱞᱟᱹᱜᱤᱫ ᱦᱟᱱᱟ ᱚᱲᱟᱜ ᱦᱟᱹᱯᱩᱜ ᱠᱟᱱᱟ ᱚᱸᱰᱮ, ᱚᱸᱰᱮ, ᱦᱟᱱᱮ ᱦᱟᱹᱯᱩᱜ ᱱᱟ, ᱦᱟᱱᱮ ᱦᱟᱸᱰᱮ ᱦᱟᱹᱯᱩᱜ ᱱᱟ, ᱦᱟᱱᱮ ᱦᱟᱸᱰᱮ ᱦᱟᱹᱯᱩᱜ ᱠᱟᱱᱟ᱾